ᱤᱧᱟᱹᱜ ᱟᱨ ᱢᱤᱫᱴᱟᱝ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱫᱤᱥᱚᱢᱤᱧ ᱦᱮᱡ ᱟᱠᱟᱱᱟ᱾ ᱟᱨ ᱱᱤᱛᱚᱜ ᱜᱮ ᱚᱱᱟ ᱤᱥᱯᱟᱛ ᱛᱮ ᱟᱨ ᱵᱟᱹᱫᱽ ᱤᱧ ᱥᱮᱱᱚᱜ ᱠᱟᱱᱟ ᱱᱤᱛᱚᱜ ᱫᱚ ᱦᱩᱲᱩ ᱤᱨᱚᱜ᱾ ᱟᱨ ᱟᱹᱛᱩ ᱠᱷᱚᱱ ᱫᱚᱧ ᱚᱰᱚᱠ ᱦᱮᱡ ᱟᱠᱟᱱᱟ᱾ ᱚᱱᱮ ᱟᱹᱛᱩ ᱫᱚ ᱦᱟᱱᱮ ᱛᱟᱭᱚᱢ ᱥᱮᱫ ᱨᱮ ᱦᱮᱱᱟᱜᱼᱟ, ᱚᱱᱛᱮ ᱨᱮ ᱚᱲᱟᱜ ᱠᱚ ᱢᱮᱱᱟᱜᱼᱟ᱾ ᱟᱫᱚ ᱟᱞᱮ ᱫᱚ ᱵᱤᱨ ᱯᱟᱨᱚᱢ ᱵᱟᱹᱫᱽ᱾ ᱟᱫᱚ ᱱᱤᱛᱚᱜ ᱫᱚ ᱚᱱᱟ ᱵᱤᱨ ᱥᱮᱫ ᱤᱧ ᱪᱟᱞᱟᱜᱼᱟ, ᱵᱤᱨ ᱯᱟᱨᱚᱢ ᱜᱤᱧ ᱪᱟᱞᱟᱜ ᱠᱟᱱᱟ᱾ ᱱᱚᱜᱼᱚᱭ ᱛᱤᱧ ᱡᱷᱚᱞᱟ ᱠᱚ, ᱱᱚᱣᱟ ᱨᱮ ᱠᱷᱟᱹᱡᱟᱹᱲᱤ ᱠᱚᱧ ᱤᱫᱤ ᱡᱚᱝ ᱠᱟᱱᱟ, ᱫᱟᱜ ᱵᱳᱛᱚᱞ ᱠᱚ᱾ ᱟᱨ ᱱᱚᱜᱼᱚᱭ ᱤᱧ ᱥᱮᱱᱚᱜ ᱠᱟᱱᱟ, ᱚᱱᱮ ᱱᱚᱣᱟ ᱤᱧ ᱤᱫᱤ ᱡᱚᱝᱟᱜ ᱠᱟᱱᱟ᱾ ᱚᱱᱛᱮ ᱨᱮᱫᱚ ᱱᱟᱦᱟᱜ ᱵᱟᱭ ᱧᱟᱢᱚᱜᱼᱟ ᱛᱚ, ᱟᱨ ᱵᱟᱢ ᱤᱫᱤᱭᱟᱱᱤᱡ ᱠᱷᱟᱱ ᱫᱚ ᱫᱟᱜ ᱠᱚ ᱚᱠᱟᱨᱮᱢ ᱧᱟᱢᱟ ᱚᱱᱟ ᱵᱟᱹᱫᱽ ᱨᱮᱫᱚ? ᱚᱱᱟᱛᱮ ᱫᱟᱜ ᱠᱚᱧ ᱤᱫᱤ ᱡᱚᱝ ᱠᱟᱱᱟ᱾ ᱟᱨ ᱫᱚᱢᱮ ᱥᱤᱛᱩᱝ ᱠᱟᱱᱟ, ᱟᱨ ᱵᱚᱦᱚᱜ ᱠᱚ ᱫᱟᱲᱮ ᱞᱟᱹᱜᱤᱫ ᱱᱚᱣᱟ ᱜᱟᱢᱪᱷᱟ ᱠᱚᱧ ᱤᱫᱤ ᱡᱚᱝᱟᱜ ᱠᱟᱱᱟ᱾ ᱚᱱᱟ ᱫᱚ ᱜᱟᱢᱪᱷᱟ, ᱚᱱᱟᱛᱮ ᱱᱟᱦᱟᱜ ᱵᱚᱦᱚᱜ ᱤᱧ ᱫᱟᱹᱦᱲᱤᱜᱼᱟ᱾ ᱟᱨ ᱱᱤᱛᱚᱜ ᱫᱚᱧ ᱛᱟᱲᱟᱢ ᱟᱠᱟᱫᱼᱟ ᱱᱚᱜᱼᱚᱭ ᱰᱟᱦᱟᱨ ᱰᱟᱦᱟᱨ ᱛᱮ, ᱚᱱᱠᱟᱛᱮ ᱰᱟᱦᱟᱨ ᱢᱮᱱᱟᱜᱼᱟ, ᱰᱟᱦᱟᱨ ᱰᱟᱦᱟᱨ ᱛᱤᱧ ᱛᱟᱲᱟᱢ ᱟᱠᱟᱫᱼᱟ, ᱵᱟᱹᱫᱽ ᱤᱧ ᱪᱟᱞᱟᱜ ᱠᱟᱱᱟ, ᱦᱩᱲᱩᱧ ᱤᱨ ᱞᱟᱹᱜᱤᱫᱼᱟ᱾ ᱟᱨ ᱱᱚᱜᱼᱚᱭ ᱛᱤᱧ ᱫᱟᱛᱨᱚᱢ, ᱱᱚᱜᱼᱚᱭ ᱛᱤᱧ ᱫᱟᱛᱨᱚᱢ, ᱱᱚᱣᱟᱛᱮ ᱱᱟᱦᱟᱜ ᱦᱩᱲᱩᱧ ᱤᱨ ᱞᱟᱹᱜᱤᱫᱼᱟ᱾ ᱛᱤᱨᱤᱧ ᱥᱮᱴᱮᱨᱚᱜ ᱠᱟᱱᱟ, ᱚᱱᱟ ᱵᱤᱨ ᱯᱟᱨᱚᱢ ᱦᱩᱭᱩᱜ ᱛᱟᱞᱮᱭᱟ ᱟᱞᱮᱭᱟᱜ ᱫᱚ᱾ ᱵᱤᱨ ᱵᱤᱨ ᱛᱤᱧ ᱛᱟᱲᱟᱢ ᱟᱠᱟᱫ, ᱵᱤᱨ ᱛᱟᱞᱟ ᱛᱮᱜᱮ ᱚᱱᱟ ᱰᱟᱦᱟᱨ, ᱟᱨ ᱦᱟᱱᱛᱮ ᱨᱮ ᱵᱟᱹᱫᱽ ᱫᱚ ᱢᱮᱱᱟᱜᱼᱟ᱾ ᱟᱨ ᱫᱚᱢᱮ ᱫᱟᱜ ᱟᱠᱟᱫᱼᱟᱭ, ᱱᱚᱜᱼᱚᱭ ᱚᱱᱟ ᱨᱚᱦᱚᱲ ᱯᱩᱠᱷᱨᱤ ᱠᱚ ᱯᱮᱨᱮᱡ ᱟᱠᱟᱱᱟ᱾ ᱚᱱᱮ ᱱᱚᱣᱟ ᱜᱟᱹᱰᱭᱟᱹ ᱨᱮ ᱫᱟᱜ ᱠᱚ ᱟᱸᱡᱮᱫ ᱜᱚᱫ ᱞᱮᱱᱟ, ᱟᱨ ᱱᱤᱛᱚᱜ ᱫᱚ ᱟᱨᱚ ᱫᱟᱜ ᱮᱫᱟᱭ, ᱫᱚᱢᱮ ᱫᱟᱜ ᱟᱠᱟᱫᱼᱟᱭ᱾ ᱫᱟᱜ ᱠᱟᱜ ᱠᱷᱟᱹᱛᱤᱨ ᱛᱮ ᱱᱤᱛᱚᱜ ᱫᱚ ᱜᱚᱴᱟ ᱯᱮᱨᱮᱡ ᱟᱠᱟᱱᱟ᱾ ᱟᱨ ᱦᱩᱲᱩ ᱠᱚ ᱪᱮᱫ ᱞᱮᱠᱟ ᱡᱚᱵᱮ ᱟᱠᱟᱱᱟ, ᱚᱱᱟ ᱠᱚᱦᱚᱸ ᱵᱚᱱ ᱧᱮᱞᱟ ᱱᱟᱦᱟᱜ᱾ ᱱᱤᱛᱚᱜ ᱫᱚᱢᱮ ᱦᱩᱲᱩ ᱠᱚ ᱡᱚᱵᱮ ᱟᱠᱟᱱᱟ ᱡᱚᱛᱚ ᱦᱚᱲᱟᱜ ᱜᱮ, ᱚᱱᱮ ᱠᱚ ᱤᱨ ᱠᱟᱜᱼᱟ᱾ ᱚᱱᱮ ᱠᱚ ᱜᱟᱫᱟ ᱠᱚᱯᱮ ᱧᱮᱞ ᱧᱟᱢᱮᱫ ᱜᱮᱭᱟ, ᱚᱱᱮ ᱠᱚ ᱡᱟᱹᱞᱤ ᱠᱟᱜᱼᱟ ᱦᱩᱲᱩ, ᱟᱨ ᱠᱤᱪᱷᱩ ᱫᱚᱠᱚ ᱤᱨᱮᱫ ᱜᱮᱭᱟ᱾ ᱟᱨ ᱱᱚᱜᱼᱚ ᱱᱚᱛᱮ ᱱᱚᱜᱼᱚᱭ ᱵᱤᱨ, ᱱᱚᱣᱟ ᱠᱚᱨᱮ ᱫᱚ ᱫᱚᱢᱮ ᱠᱚ ᱩᱱᱠᱩ ᱠᱚ ᱦᱤᱡᱩᱜ ᱟᱠᱚ ᱡᱷᱟᱹᱞᱢᱩ ᱠᱚ᱾ ᱞᱟᱹᱭ ᱦᱚᱸ ᱵᱚᱛᱚᱨ ᱜᱤᱧ ᱵᱩᱡᱷᱟᱹᱣᱮᱫᱼᱟ, ᱱᱤᱭᱟᱹ ᱠᱚᱨᱮ ᱠᱚ ᱛᱟᱦᱮᱱᱟ᱾ ᱱᱚᱜᱼᱚᱭ ᱯᱮ ᱧᱮᱞᱮᱫᱼᱟ, ᱚᱱᱟ ᱠᱚᱨᱮ ᱠᱚ ᱡᱟᱹᱞᱤ ᱠᱟᱫᱟ ᱦᱩᱲᱩ᱾ ᱩᱱᱤ ᱢᱤᱫᱴᱟᱝ ᱦᱚᱲ ᱫᱚ ᱚᱸᱰᱮ ᱤᱭᱟᱹᱭ ᱫᱟᱭ, ᱥᱟᱢᱴᱟᱣᱮᱫ, ᱚᱱᱟ ᱛᱟᱥᱮᱭᱮᱫ ᱟᱠᱚ, ᱞᱚᱦᱚᱫ ᱟᱠᱟᱱ ᱛᱟᱠᱚ ᱫᱚ ᱡᱚᱛᱚ᱾ ᱦᱚᱲ ᱢᱤᱫᱴᱮᱱ ᱪᱟᱞᱟᱜ ᱠᱟᱱ ᱫᱚ ᱥᱟᱨᱟᱫᱤᱱ ᱪᱤᱞᱤ ᱠᱚ ᱪᱚ, ᱚᱱᱮ ᱚᱱᱛᱮ ᱫᱚ ᱥᱟᱨᱡᱚᱢ ᱵᱤᱨ ᱠᱟᱱᱟ, ᱫᱚᱢᱮ ᱵᱤᱨ᱾ ᱱᱤᱭᱟᱹ ᱠᱚᱨᱮ ᱠᱚ ᱚᱰᱚᱠ ᱠᱚᱜᱼᱟ᱾ ᱱᱤᱭᱟᱹ ᱰᱟᱦᱟᱨ ᱫᱷᱟᱨᱮ ᱫᱷᱟᱨᱮ ᱫᱚ ᱟᱠᱟᱥᱵᱟᱱᱤ ᱫᱟᱨᱮ ᱦᱮᱱᱟᱜᱼᱟ, ᱟᱲᱮ ᱟᱲᱮ ᱫᱷᱟᱨᱮ ᱫᱷᱟᱨᱮ ᱛᱮ ᱟᱨ ᱰᱟᱦᱟᱨ ᱫᱷᱟᱨᱮ ᱛᱮ᱾ ᱟᱹᱭᱩᱵ ᱵᱮᱲᱟ ᱫᱚ ᱟᱫᱚ ᱚᱰᱚᱠᱚᱜ ᱫᱚ ᱵᱟᱭ ᱜᱟᱱᱚᱜᱼᱟ᱾ ᱱᱤᱭᱟᱹ ᱫᱷᱟᱨᱮ ᱛᱮ ᱵᱟᱹᱫᱽ ᱟᱨ ᱱᱚᱣᱟ ᱫᱷᱟᱨᱮ ᱛᱮ ᱵᱤᱨ᱾ ᱱᱚᱜᱼᱚ ᱱᱚᱝᱠᱟ ᱛᱮᱫᱚ ᱚᱱᱛᱮ ᱥᱟᱨᱡᱚᱢ ᱵᱤᱨ ᱦᱟᱯᱲᱟᱜ ᱦᱟᱯᱲᱟᱜ ᱫᱟᱨᱮ ᱦᱮᱱᱟᱜᱼᱟ᱾ ᱱᱤᱛᱚᱜ ᱫᱚ ᱥᱟᱨᱡᱚᱢ ᱵᱤᱨᱤᱧ ᱵᱚᱞᱚᱱ ᱠᱟᱱᱟ ᱱᱚᱸᱰᱮ ᱠᱷᱚᱱᱟᱜ ᱫᱚ᱾ ᱚᱱᱮ ᱩᱱᱟᱹᱜ ᱥᱮᱬᱟ ᱥᱮᱬᱟ ᱫᱟᱨᱮ᱾ ᱦᱮᱸ, ᱞᱟᱯᱷᱟᱝ᱾ ᱟᱨ ᱯᱷᱮᱰ ᱫᱚ ᱦᱚᱸᱜᱼᱚ ᱱᱚᱰᱮ ᱠᱟᱛᱮ᱾ ᱟᱫᱚ ᱱᱚᱰᱮ ᱫᱚ ᱥᱮᱬᱟ ᱫᱟᱨᱮ ᱠᱟᱱ ᱦᱚᱛᱮᱡ ᱛᱮ ᱧᱮᱞ ᱧᱟᱢᱚᱜ ᱟᱠᱚ᱾ ᱱᱚᱣᱟ ᱠᱚᱨᱮ ᱠᱚ ᱚᱰᱚᱠ ᱞᱮᱱ ᱠᱷᱟᱱ, ᱠᱤᱱᱛᱩ ᱦᱟᱱᱛᱮ ᱵᱷᱤᱛᱨᱤ ᱥᱮᱫ ᱫᱚ ᱞᱟᱴᱟ ᱜᱮᱭᱟ, ᱜᱟᱡᱟᱲ ᱜᱮᱭᱟ, ᱚᱱᱛᱮ ᱫᱚ ᱵᱟᱠᱚ ᱧᱮᱞᱚᱜᱼᱟ᱾ ᱟᱫᱚ ᱱᱚᱣᱟ ᱫᱚ ᱦᱚᱨ ᱫᱷᱟᱨᱮ ᱱᱚᱝᱠᱟᱛᱮ ᱦᱚᱨ ᱠᱚ ᱵᱮᱱᱟᱣ ᱟᱠᱟᱫ ᱛᱮ ᱨᱟᱥᱛᱟ, ᱚᱱᱟᱛᱮ ᱱᱚᱣᱟ ᱥᱩᱨ ᱠᱚᱨᱮᱱᱟᱜ ᱫᱚ ᱠᱟᱹᱴᱤᱡ ᱫᱟᱨᱮ ᱫᱚᱠᱚ ᱢᱟᱜ ᱜᱤᱰᱤ ᱠᱟᱫᱟ᱾ ᱦᱤᱡᱩᱜ ᱥᱮᱱᱚᱜ ᱚᱥᱩᱵᱤᱫᱷᱟ ᱛᱚ, ᱩᱱᱠᱩ ᱫᱚ ᱡᱚᱠᱷᱚᱱ ᱛᱚᱠᱷᱚᱱ ᱠᱚ ᱚᱰᱚᱠ ᱦᱤᱡᱩᱜᱼᱟ᱾ ᱟᱹᱰᱤ ᱥᱟᱺᱜᱤᱧ ᱜᱮᱭᱟ ᱵᱟᱹᱫᱽ ᱦᱚᱸ ᱛᱟᱞᱮ, ᱩᱱᱟᱹᱜ ᱥᱟᱺᱜᱤᱧ ᱛᱟᱲᱟᱢ ᱤᱫᱤ ᱦᱩᱭᱩᱜᱼᱟ, 2-3 ᱠᱤᱞᱳᱢᱤᱴᱟᱨ ᱛᱟᱲᱟᱢ ᱦᱩᱭᱩᱜᱼᱟ᱾ ᱟᱫᱚᱧ ᱪᱟᱞᱟᱜ ᱠᱟᱱᱟ, ᱮᱱᱟᱝ ᱨᱮᱠᱚ ᱪᱟᱞᱟᱣ ᱠᱟᱱᱟ, ᱤᱧ ᱫᱩᱧ ᱛᱟᱭᱚᱢ ᱟᱠᱟᱱᱟ᱾ ᱡᱚᱛᱚ ᱥᱟᱭᱠᱮᱞ ᱠᱚᱛᱮ ᱠᱚ ᱪᱟᱞᱟᱜᱼᱟ, ᱵᱟᱠᱷᱟᱱ ᱜᱟᱹᱰᱤ ᱠᱚᱛᱮ ᱠᱚ ᱤᱫᱤ ᱦᱚᱴᱚ ᱠᱟᱠᱚᱣᱟ ᱥᱟᱺᱜᱤᱧ ᱵᱟᱹᱫᱽ᱾ ᱟᱫᱚ ᱤᱧ ᱜᱤᱧ ᱦᱮᱡ ᱠᱟᱱᱟ ᱛᱚ ᱚᱱᱛᱮ ᱠᱷᱚᱱ, ᱟᱫᱚ ᱚᱱᱟᱛᱤᱧ ᱛᱟᱭᱚᱢ ᱟᱠᱟᱱᱟ᱾ ᱦᱤᱡᱩᱜ ᱛᱮ ᱥᱚᱢᱚᱭ ᱦᱟᱛᱟᱣ ᱠᱮᱜᱼᱟ᱾ ᱦᱟᱯᱮ ᱛᱤᱨᱤᱧ ᱥᱮᱴᱮᱨᱚᱜ ᱠᱟᱱᱟ ᱱᱟᱦᱟᱜ ᱵᱟᱹᱫᱽ᱾ ᱟᱨ ᱦᱟᱸᱜ ᱵᱚᱱ ᱧᱮᱞᱟ ᱚᱱᱛᱮ ᱵᱟᱹᱫᱽ ᱥᱮᱴᱮᱨ ᱠᱟᱛᱮ ᱟᱨᱦᱚᱸ᱾ ᱱᱤᱛᱚᱜ ᱫᱚ ᱠᱷᱟᱹᱞᱤ ᱵᱤᱨ ᱛᱮᱜᱤᱧ ᱪᱟᱞᱟᱜ ᱠᱟᱱᱟ ᱱᱟᱦᱟᱜ᱾ ᱛᱤᱱ ᱡᱷᱟᱹᱞ ᱪᱚᱧ ᱪᱟᱞᱟᱜᱼᱟ, ᱩᱱᱟᱹᱜ ᱡᱷᱟᱹᱞ ᱫᱚ ᱱᱟᱦᱟᱜ ᱵᱟᱹᱧ ᱩᱫᱩᱜ ᱮᱫᱟ, ᱟᱹᱰᱤ ᱡᱷᱟᱹᱞ ᱜᱮᱭᱟ᱾ ᱵᱤᱨ ᱟᱨ ᱵᱤᱨ ᱜᱮ ᱱᱟᱦᱟᱜ ᱤᱧ ᱪᱟᱞᱟᱜᱼᱟ, ᱟᱹᱰᱤ ᱥᱟᱺᱜᱤᱧ᱾ ᱫᱟᱨᱮ ᱯᱮ ᱧᱮᱞᱮᱜᱼᱟ? ᱦᱮᱸ, ᱥᱮᱬᱟ ᱫᱟᱨᱮ᱾ ᱱᱚᱝᱠᱟᱛᱮ ᱟᱱᱠᱷᱟ ᱦᱚᱲ ᱫᱚ ᱦᱤᱡᱩᱜ ᱫᱚ ᱵᱚᱛᱚᱨ ᱜᱮ ᱵᱩᱡᱷᱟᱹᱜᱼᱟ ᱱᱚᱰᱮ ᱵᱚᱞᱚᱱ ᱫᱚ, ᱱᱚᱣᱟ ᱵᱤᱨ ᱨᱮ᱾ ᱟᱫᱚ ᱟᱞᱮ ᱫᱚᱞᱮ ᱯᱟᱹᱨᱠᱟᱹᱣ ᱠᱟᱱᱟ, ᱦᱤᱡᱩᱜ ᱥᱮᱱᱚᱜ ᱜᱮᱭᱟᱞᱮ᱾ ᱟᱨ ᱱᱚᱣᱟ ᱠᱚᱨᱮ ᱦᱚᱸ, ᱱᱚᱣᱟ ᱠᱚᱨᱮ ᱦᱚᱸ ᱩᱫ ᱯᱩᱴᱠᱟᱹ ᱠᱚᱦᱚᱸ ᱫᱚᱢᱮ ᱠᱚ ᱚᱢᱚᱱᱚᱜ ᱜᱮᱭᱟ ᱩᱫ ᱯᱩᱴᱠᱟᱹ ᱥᱚᱢᱚᱭ ᱫᱚ᱾ ᱟᱨ ᱱᱚᱛᱮ ᱠᱤᱫᱩ ᱟᱲᱟᱜ ᱦᱚᱸ ᱧᱟᱢᱚᱜ ᱜᱮᱭᱟ ᱱᱚᱣᱟ ᱠᱚᱨᱮ᱾ ᱟᱨ ᱚᱱᱟ ᱫᱷᱟᱨᱮ ᱨᱮᱱᱟᱜ ᱵᱤᱨ ᱟᱨᱦᱚᱸ ᱢᱮᱱᱟᱜᱼᱟ, ᱵᱟᱹᱭᱦᱟᱹᱲ ᱦᱟᱥᱟ, ᱚᱱᱛᱮ ᱫᱚ ᱟᱨᱦᱚᱸ ᱫᱚᱢᱮ ᱠᱤᱫᱩ ᱟᱲᱟᱜ ᱧᱟᱢᱚᱜᱼᱟ᱾ ᱴᱷᱤᱠ ᱜᱮᱭᱟ, ᱛᱚᱵᱮ ᱵᱷᱤᱰᱤᱭᱳ ᱫᱚ ᱱᱟᱦᱟᱜ ᱛᱚᱸᱜᱮ ᱨᱮᱜᱮ ᱦᱮᱱᱟᱜ ᱛᱟᱵᱚᱱᱟ᱾ ᱟᱨ ᱵᱚᱱ ᱧᱮᱞᱟ, ᱦᱟᱯᱮ ᱦᱟᱸᱰᱮ ᱟᱬᱜᱚᱱᱟ ᱱᱟᱦᱟᱜ᱾ ᱱᱚᱰᱮ ᱠᱟᱹᱴᱤᱡ ᱱᱚᱝᱠᱟ ᱛᱤᱧ ᱪᱟᱞᱟᱜᱼᱟ, ᱦᱟᱱᱛᱮ ᱫᱚ ᱟᱨᱦᱚᱸ ᱛᱟᱞᱟ ᱵᱤᱨ ᱥᱮᱫ ᱜᱤᱧ ᱵᱚᱞᱚ ᱤᱫᱤᱜ ᱱᱟᱦᱟᱜ ᱵᱟᱠᱷᱟᱡ᱾ ᱱᱚᱣᱟ ᱦᱚᱨ ᱫᱚ ᱛᱟᱞᱟ ᱵᱤᱨ ᱵᱤᱨ ᱛᱮᱜᱮ ᱦᱟᱱᱛᱮ ᱟᱹᱰᱤ ᱥᱟᱺᱜᱤᱧ ᱪᱟᱞᱟᱣ ᱟᱠᱟᱱᱟ᱾ ᱛᱟᱭᱱᱟ ᱪᱟᱹᱠᱩᱞᱤᱭᱟᱹ ᱚᱰᱚᱠ ᱠᱟᱱᱟ ᱱᱚᱣᱟ ᱦᱚᱨ ᱫᱚ᱾ ᱟᱨ ᱤᱧ ᱫᱚ ᱦᱚᱸᱜᱼᱚ ᱱᱚᱣᱟ ᱠᱟᱸᱪᱟ ᱨᱟᱥᱛᱟ, ᱱᱚᱰᱮ ᱠᱷᱚᱡ ᱠᱟᱸᱪᱟ ᱨᱟᱥᱛᱟ ᱛᱤᱧ ᱪᱟᱞᱟᱜᱼᱟ᱾ ᱚᱱᱟ ᱵᱤᱨ ᱦᱟᱸᱜ ᱤᱧ ᱚᱰᱚᱠᱚᱜᱼᱟ ᱦᱟᱱᱛᱮ᱾ ᱟᱨᱦᱚᱸ ᱥᱟᱺᱜᱤᱧ ᱜᱮ ᱵᱤᱨ ᱫᱚ ᱢᱮᱱᱟᱜᱼᱟ, ᱟᱹᱰᱤ ᱥᱟᱺᱜᱤᱧ ᱜᱮᱭᱟ, ᱵᱟᱝ ᱥᱩᱨ ᱥᱩᱨ ᱫᱚ᱾ ᱟᱫᱚ ᱥᱟᱭᱠᱮᱞ ᱠᱚᱛᱮ ᱠᱷᱟᱡ ᱫᱚ ᱵᱟᱭ ᱠᱚᱜ ᱜᱮᱭᱟ ᱦᱩᱱᱟᱹᱝ᱾ ᱱᱚᱰᱮ ᱫᱚ ᱥᱮᱬᱟ ᱫᱟᱨᱮ ᱦᱮᱱᱟᱜ ᱛᱮ ᱪᱮᱬᱮ ᱠᱚᱦᱚᱸ ᱢᱮᱱᱟᱜ ᱠᱚᱣᱟ, ᱟᱹᱰᱤ ᱨᱚᱠᱚᱢ ᱪᱮᱬᱮ ᱠᱚ ᱛᱟᱦᱮᱱ ᱜᱮᱭᱟ ᱠᱚ᱾ ᱟᱹᱰᱤ ᱥᱟᱺᱜᱤᱧ ᱜᱮ ᱱᱟᱦᱟᱜ ᱟᱹᱣᱨᱤᱧ ᱚᱰᱚᱠᱚᱜᱼᱟ᱾ ᱮᱠᱷᱚᱱᱳ ᱟᱨᱚ ᱵᱤᱨ ᱟᱹᱰᱤ ᱥᱟᱺᱜᱤᱧ ᱜᱮ ᱦᱮᱱᱟᱜᱼᱟ᱾ ᱪᱟᱞᱟᱜ ᱜᱮᱭᱟ ᱱᱟᱦᱟᱜ᱾ ᱱᱚᱰᱮ ᱢᱤᱫ ᱦᱚᱲ ᱥᱟᱞᱟᱜ ᱧᱟᱯᱟᱢ ᱦᱩᱭ ᱠᱟᱱᱟ᱾ ᱦᱚᱸ᱾ ᱮᱱᱴᱨᱤ ᱮᱱᱴᱨᱤ ᱛᱮ ᱵᱤᱸᱰᱟᱹ ᱡᱟᱦᱟᱸ ᱚᱸᱰᱮ ᱥᱟᱢᱵᱟᱣ ᱟᱱᱟᱭ᱾ ᱦᱚᱸ᱾ ᱟᱨ ᱵᱚᱥᱛᱟ ᱠᱚᱞᱮ ᱤᱫᱤ ᱠᱟᱜᱼᱟ, ᱚᱸᱰᱮ ᱞᱮ ᱵᱚᱥᱛᱟ ᱦᱚᱨᱟᱭᱟ, ᱵᱟᱠᱷᱟᱱ ᱡᱟᱦᱟᱱᱟᱜ ᱢᱤᱫᱴᱟᱝ ᱛᱮᱨᱯᱟᱞ ᱤᱫᱤᱭᱟ, ᱚᱸᱰᱮ ᱩᱵ ᱟᱫ ᱢᱮᱭᱟ᱾ ᱡᱩᱫᱤ ᱵᱟᱢ ᱟᱹᱜᱩ ᱫᱟᱲᱮᱭᱟᱜᱼᱟ, ᱯᱩᱭᱥᱟᱹ ᱜᱮ ᱠᱟᱹᱢᱤ ᱠᱟᱱ ᱫᱚᱭ, ᱢᱮᱛᱟᱭ ᱢᱮ, "ᱤᱫᱤ ᱥᱮᱴᱮᱨ ᱦᱚᱴᱚ ᱠᱟᱜ ᱛᱤᱧ ᱢᱮ, ᱚᱠᱟᱨᱮᱢ ᱩᱵ ᱦᱚᱪᱚᱭᱟ, ᱚᱸᱰᱮ ᱟᱢ ᱠᱷᱟᱹᱨᱟᱹᱭ ᱨᱮ ᱥᱮ ᱨᱟᱪᱟ ᱨᱮᱢ ᱩᱵ ᱠᱮᱫᱮᱭᱟ, ᱚᱸᱰᱮ ᱩᱵ ᱦᱚᱴᱚ ᱠᱟᱜ ᱢᱮ᱾ ᱯᱩᱭᱥᱟᱹ ᱠᱷᱟᱱ ᱜᱮ᱾" ᱩᱲᱤᱥᱥᱟ ᱫᱚ ᱪᱮᱫ ᱟᱹᱛᱩ? ᱟᱞᱮ? ᱦᱳᱭ᱾ ᱠᱷᱚᱱᱱᱟ, ᱵᱟᱠᱥᱚ ᱠᱚ ᱢᱮᱱᱟ, ᱠᱷᱚᱱᱱᱟ ᱟᱹᱛᱩ᱾ ᱚ, ᱠᱷᱚᱱᱱᱟ᱾ ᱦᱳᱭ᱾ ᱚ, ᱚᱱᱟ ᱫᱚ ᱛᱟᱦᱞᱮ ᱚᱱᱟ ᱡᱟᱢᱥᱚᱲᱟ ᱥᱩᱨ? ᱡᱟᱢᱥᱚᱲᱟ ᱠᱷᱚᱱ ᱫᱚᱞᱮ ᱞᱟᱦᱟ ᱜᱮᱭᱟ᱾ ᱡᱟᱢᱥᱚᱲᱟ ᱫᱚ ᱵᱳᱢᱵᱟᱭ ᱪᱷᱚᱠᱚ, ᱵᱟᱝ ᱡᱟᱢᱥᱚᱲᱟ ᱠᱷᱚᱱ ᱪᱟᱞᱟᱜᱼᱟ ᱵᱳᱢᱵᱟᱭ ᱪᱷᱚᱠᱚ᱾ ᱚ, ᱟᱯᱮ ᱫᱚ ᱵᱳᱢᱵᱟᱭ ᱪᱷᱚᱠᱚ ᱫᱚᱯᱮ ᱯᱟᱨᱚᱢ ᱤᱫᱤᱭᱟ? ᱵᱳᱢᱵᱟᱭ ᱪᱷᱚᱠᱚ ᱠᱷᱚᱱᱟᱜ ᱫᱚ ᱟᱨᱦᱚᱸ ᱜᱟᱹᱰᱤ ᱞᱮ ᱥᱟᱵᱟ, ᱵᱟᱨᱤᱯᱚᱫᱟ ᱥᱮᱫ ᱠᱷᱚᱱᱟᱜ ᱦᱤᱡᱩᱜᱼᱟ, ᱱᱚᱝᱠᱟ ᱞᱮ ᱪᱟᱸᱫᱚ ᱦᱟᱹᱥᱩᱨ ᱥᱮᱫ ᱜᱮ ᱥᱟᱨᱚᱥᱢᱟ ᱥᱮᱫ ᱞᱮ ᱪᱟᱞᱟᱜᱼᱟ ᱜᱟᱹᱰᱤ ᱨᱮ᱾ ᱚ, ᱟᱪᱪᱷᱟ᱾ ᱟᱨ ᱟᱹᱰᱤ 20 ᱴᱟᱠᱟ ᱵᱷᱟᱲᱟ ᱞᱮ ᱮᱢᱟ᱾ ᱛᱤᱱᱟᱹᱜ? 20 ᱴᱟᱠᱟ ᱵᱳᱢᱵᱟᱭ ᱪᱷᱚᱠᱚ ᱠᱷᱚᱱᱟᱜ ᱫᱚ ᱡᱟᱢᱥᱚᱲᱟ ᱞᱟᱦᱟᱨᱮ ᱵᱳᱢᱵᱟᱭ ᱪᱷᱚᱠᱚ᱾ ᱦᱚᱸ᱾ ᱚᱸᱰᱮ ᱠᱷᱚᱱ ᱞᱮ ᱦᱤᱡᱩᱜᱼᱟ᱾ ᱛᱟᱦᱞᱮ ᱪᱷᱚᱠᱚ ᱠᱷᱚᱱ ᱞᱮ ᱦᱤᱡᱩᱜᱼᱟ, ᱟᱞᱮ ᱥᱟᱨᱚᱥᱠᱚᱬᱟ ᱛᱮ 20 ᱴᱟᱠᱟ ᱵᱷᱟᱲᱟ ᱞᱮ ᱮᱢᱟ᱾ ᱚ, ᱥᱟᱨᱚᱥᱠᱚᱬᱟ ᱥᱮᱱ? ᱦᱮᱸ, ᱵᱷᱟᱲᱟ᱾ ᱟᱨ ᱮᱸᱰᱮ ᱠᱷᱚᱱ ᱫᱚ ᱟᱨᱦᱚᱸ ᱱᱚᱣᱟ ᱚᱴᱳ ᱠᱚ ᱟᱞᱮ ᱢᱟ ᱥᱟᱨᱟᱫᱤᱱ ᱪᱟᱞᱟᱜ ᱫᱚ, ᱚᱠᱚᱭ ᱛᱟᱲᱟᱢ ᱠᱷᱟᱱ ᱛᱟᱲᱟᱢᱟ, ᱚᱱᱠᱟ ᱟᱹᱛᱩ ᱞᱟᱜᱟᱣ ᱜᱮ ᱢᱮᱱᱟᱜ ᱫᱚ᱾ ᱦᱚᱸ, ᱦᱚᱸ᱾ ᱛᱟᱲᱟᱢ ᱠᱷᱟᱱ ᱛᱟᱲᱟᱢᱟ, ᱚᱠᱚᱭ ᱵᱟᱭ ᱛᱟᱲᱟᱢ ᱠᱷᱟᱱ ᱫᱚ ᱚᱴᱳ ᱠᱚ ᱧᱟᱢᱟ, ᱛᱤᱸᱜᱩ ᱠᱚᱜᱼᱟ ᱟᱨ ᱨᱤᱡᱟᱨᱵᱷ ᱠᱮᱜᱼᱟᱢ, ᱤᱫᱤ ᱥᱮᱴᱮᱨ ᱦᱚᱴᱚ ᱠᱟᱢᱟᱭ᱾ 60-70 ᱴᱟᱠᱟ ᱜᱟᱱᱮᱢ ᱮᱢᱟ ᱫᱮᱭᱟ, ᱤᱫᱤ ᱥᱮᱴᱮᱨ ᱦᱚᱴᱚ ᱠᱟᱜ ᱢᱮ᱾ ᱟᱨ ᱡᱩᱫᱤ ᱟᱢ ᱦᱟᱸᱰᱮ ᱠᱷᱚᱱ ᱦᱚᱸᱢ ᱢᱮᱱᱟ ᱜᱟᱹᱰᱤ ᱚᱴᱳ ᱵᱟᱞᱟᱢ ᱯᱷᱳᱱ ᱟᱫᱮᱭᱟ, ᱤᱫᱤ ᱞᱮᱢ ᱵᱟᱡᱟᱨ ᱛᱮ, ᱥᱟᱨᱚᱥᱠᱚᱬᱟ ᱥᱮᱴᱮᱨ ᱞᱮᱢ, ᱚᱸᱰᱮ ᱥᱮᱴᱮᱨ ᱠᱟᱢᱟ᱾ ᱯᱩᱭᱥᱟᱹ ᱫᱚ ᱠᱟᱢᱟ᱾ ᱛᱚ ᱱᱚᱝᱠᱟᱞᱤᱧ ᱵᱷᱟᱹᱵᱤ ᱠᱮᱜᱼᱟ, ᱢᱤᱫᱴᱟᱝ ᱦᱚᱯᱚᱱ ᱥᱟᱞᱟᱜ ᱮᱢ ᱛᱟᱦᱮᱱᱟ, ᱢᱤᱫᱴᱟᱝ ᱦᱚᱯᱚᱱ ᱫᱚ ᱫᱟᱭᱟ ᱜᱮᱢ ᱵᱷᱤᱱᱟᱹ ᱜᱤᱰᱤ ᱠᱟᱭᱟ᱾ ᱦᱳᱭ, ᱵᱟᱝᱟ, ᱚᱱᱟ ᱟᱹᱵᱤᱱᱟᱜ ᱡᱩᱠᱛᱤ ᱡᱟᱦᱟᱸᱧ ᱟᱸᱡᱚᱢ ᱠᱮᱜᱼᱟ, ᱱᱚᱣᱟ ᱫᱚ ᱟᱹᱰᱤ ᱵᱮᱥ ᱤᱧ ᱟᱸᱡᱚᱢ ᱠᱮᱜᱼᱟ᱾ ᱟᱨ ᱵᱟᱨᱭᱟ ᱦᱚᱯᱚᱱ ᱠᱷᱟᱱ ᱵᱟᱱᱟᱨ ᱢᱮᱫ ᱛᱮᱢ ᱠᱚᱭᱚᱜ ᱫᱟᱲᱮᱭᱟᱭ ᱠᱤᱱᱟ, ᱦᱟᱹᱱᱤ ᱦᱚᱸ ᱟᱢᱤᱡ ᱜᱤᱫᱽᱨᱟᱹ, ᱱᱩᱭ ᱦᱚᱸ ᱟᱢᱤᱡ ᱜᱤᱫᱽᱨᱟᱹ᱾ ᱢᱤᱫᱴᱤᱡ ᱠᱷᱟᱱ ᱫᱚ ᱦᱚᱲᱮᱢ ᱵᱮᱱᱟᱣᱮᱭᱟ, ᱢᱤᱫᱴᱟᱝ ᱠᱷᱟᱱ ᱵᱟᱝ᱾ ᱜᱚᱲᱚ ᱠᱷᱟᱱ ᱵᱷᱤᱱᱟᱹ ᱨᱤᱧ ᱛᱟᱦᱮᱱ ᱠᱷᱟᱱ ᱦᱟᱹᱱᱤ ᱦᱚᱸᱧ ᱮᱢ ᱫᱟᱲᱮᱭᱟᱭᱟ, ᱱᱩᱭ ᱦᱚᱸᱧ ᱮᱢ ᱫᱟᱲᱮᱭᱟᱭᱟ᱾ ᱦᱟᱹᱱᱤ ᱨᱮᱱ ᱜᱤᱫᱽᱨᱟᱹ ᱦᱚᱸᱧ ᱥᱟᱢᱴᱟᱣ ᱫᱟᱲᱮᱭᱟᱠᱚᱣᱟ, ᱱᱩᱭ ᱨᱮᱱ ᱦᱚᱸ, ᱦᱟᱹᱱᱤ ᱨᱮᱱ ᱢᱮᱨᱚᱢ ᱰᱟᱹᱝᱨᱤᱧ ᱥᱟᱢᱴᱟᱣ ᱫᱟᱲᱮᱭᱟᱠᱚᱣᱟ, ᱱᱩᱭ ᱨᱮᱱ ᱦᱚᱸ᱾ ᱟᱨ ᱢᱤᱫ ᱴᱷᱮᱱ, ᱢᱤᱫ ᱦᱚᱲ ᱴᱷᱮᱱ ᱫᱚ ᱩᱱᱤ ᱤᱧᱟᱹᱜ ᱮᱢ ᱡᱚᱢ ᱠᱟᱱᱟ, ᱦᱟᱹᱱᱤᱭᱟᱜ ᱮᱢ ᱠᱟᱹᱢᱤ ᱠᱟᱱᱟ᱾ ᱴᱷᱤᱠ ᱵᱤᱱ ᱞᱟᱹᱭ ᱠᱮᱜᱼᱟ, ᱟᱹᱵᱤᱱᱟᱜ ᱡᱩᱠᱛᱤ ᱟᱹᱰᱤ ᱵᱮᱥ᱾ ᱱᱚᱜᱼᱚᱭ ᱯᱮ ᱧᱮᱞᱮᱫ ᱛᱟᱵᱚᱱᱟ, ᱤᱨ ᱦᱩᱲᱩ ᱪᱮᱫ ᱞᱮᱠᱟ ᱡᱚᱵᱮ ᱠᱟᱱᱟ ᱫᱟᱜ ᱨᱮ᱾ ᱪᱟᱸᱫᱚ ᱵᱚᱸᱜᱟ ᱦᱚᱸ ᱤᱫᱤ ᱠᱮᱫ, ᱤᱫᱤ ᱠᱮᱫ, ᱟᱫᱚ ᱵᱤᱞᱤ ᱦᱩᱲᱩ ᱦᱚᱸᱢ ᱤᱫᱤᱭᱮᱫ ᱫᱚ ᱱᱤᱛᱚᱜ ᱦᱚᱸ᱾ ᱟᱨ ᱱᱚᱛᱮ ᱦᱟᱹᱛᱤ ᱴᱷᱟᱹᱠᱩᱨ ᱠᱷᱚᱱᱮᱢ ᱵᱟᱧᱪᱟᱜᱼᱟ ᱥᱮ ᱱᱚᱣᱟ ᱫᱟᱜ ᱠᱷᱚᱱ ᱮᱢ ᱵᱟᱧᱪᱟᱜᱼᱟ? ᱢᱟ ᱧᱮᱞ ᱯᱮ ᱪᱮᱫ ᱞᱮᱠᱟ ᱚᱵᱚᱥᱛᱟ ᱱᱤᱛᱚᱜ, ᱱᱚᱣᱟ ᱤᱨ ᱜᱤᱛᱤᱡ ᱦᱩᱲᱩ ᱨᱮᱱᱟᱜ ᱚᱵᱚᱥᱛᱟ ᱪᱮᱫ ᱦᱩᱭᱩᱜ ᱠᱟᱱᱟ᱾ ᱵᱟᱨᱥᱤᱧ ᱠᱷᱟᱱ ᱡᱚᱛᱚ ᱱᱟᱦᱟᱜ ᱱᱚᱝᱠᱟ ᱡᱚᱵᱮ ᱨᱮ ᱛᱟᱦᱮᱱ ᱠᱷᱟᱱ ᱫᱚ ᱯᱚᱴᱠᱚᱡ ᱩᱛᱟᱹᱨᱚᱜᱼᱟ ᱱᱟᱦᱟᱜ᱾ ᱱᱚᱣᱟ ᱡᱩᱫᱤ ᱵᱟᱢ ᱨᱟᱠᱟᱵᱟ, ᱛᱟᱦᱚᱞᱮ ᱯᱚᱴᱠᱚᱡᱚᱜᱼᱟ᱾ ᱥᱮᱱ ᱛᱟᱞᱟ ᱛᱟᱞᱟ ᱛᱮᱠᱚ ᱱᱟᱞᱟ ᱟᱠᱟᱜᱼᱟ᱾ ᱫᱟᱜ ᱵᱟᱝ ᱚᱨᱦᱟᱣ ᱞᱮᱱᱠᱷᱟᱱ ᱛᱚ ᱦᱩᱲᱩ ᱨᱟᱠᱟᱵ ᱦᱚᱸ ᱵᱟᱝ ᱜᱟᱱᱚᱜᱼᱟ ᱩᱱᱟᱹᱜ ᱫᱟᱜ, ᱰᱷᱮᱨ ᱫᱟᱜ ᱨᱮᱫᱚ᱾ ᱟᱫᱚ ᱤᱧ ᱫᱚ ᱵᱟᱠᱚ ᱦᱮᱡ ᱦᱚᱪᱚᱣᱟᱹᱧ ᱫᱚ, ᱵᱟᱫᱷᱟᱜ ᱫᱚᱭ, ᱚᱱᱟᱛᱮ ᱵᱟᱠᱚ ᱦᱮᱡ ᱦᱚᱪᱚᱣᱟᱹᱧ᱾ ᱦᱤᱡᱩᱜ ᱟᱹᱧ ᱢᱮᱱᱛᱮ ᱜᱮ᱾ ᱵᱟᱝᱟ, ᱦᱤᱡᱩᱜ ᱜᱤᱭᱟᱹᱧ ᱢᱮᱱᱛᱮ ᱢᱮᱛᱟᱫᱤᱧ ᱫᱚᱭ, ᱟᱡᱟᱜ ᱰᱤᱥᱴᱟᱨᱵᱚᱜ ᱫᱚᱭ, ᱵᱟᱭ ᱦᱮᱡ ᱦᱚᱪᱚᱣᱟᱜᱼᱟ᱾ ᱱᱚᱜᱼᱚᱭ ᱯᱮ ᱧᱮᱞ ᱧᱟᱢᱮᱜᱼᱟ ᱦᱩᱲᱩ ᱠᱚ ᱪᱮᱫᱠᱟ ᱡᱚᱵᱮ ᱟᱠᱟᱱᱟ᱾ ᱚᱱᱮ ᱦᱩᱲᱩ ᱜᱮᱞᱮ ᱟᱫᱚ ᱫᱟᱜ ᱪᱮᱛᱟᱱ ᱨᱮ ᱤᱨ ᱦᱩᱭᱩᱜ ᱠᱟᱱᱟ᱾ ᱫᱟᱜ ᱢᱮᱱᱟᱜ ᱫᱚ ᱱᱚᱜᱼᱚᱭ ᱱᱚᱣᱟ ᱠᱚᱨᱮ ᱯᱮ ᱧᱮᱞᱮᱜᱼᱟ, ᱚᱱᱮ ᱪᱮᱫᱠᱟ ᱫᱟᱜ ᱪᱮᱛᱟᱱ ᱨᱮ ᱤᱨ ᱠᱟᱛᱮ ᱠᱚ ᱦᱚᱵᱚᱨ ᱨᱟᱠᱟᱵ ᱮᱫᱟ᱾ ᱛᱤᱱᱟᱹᱜ ᱠᱚᱥᱴᱚ᱾ ᱟᱨ ᱱᱚᱛᱮ ᱵᱟᱢ ᱤᱨᱟ, ᱱᱩᱠᱩ ᱦᱟᱹᱛᱤ ᱴᱷᱟᱹᱠᱩᱨ ᱠᱚ ᱡᱚᱢ ᱪᱟᱵᱟ ᱤᱫᱤ ᱜᱚᱫᱟ᱾ ᱦᱚᱲ ᱥᱟᱶ ᱛᱮᱜᱮ ᱤᱨ ᱦᱩᱭᱩᱜᱼᱟ, ᱦᱚᱲ ᱥᱟᱶ ᱛᱮᱜᱮ ᱨᱟᱠᱟᱵ ᱦᱩᱭᱩᱜᱼᱟ᱾ ᱮᱱᱦᱚᱸ ᱱᱚᱣᱟ ᱠᱚᱦᱚᱸ ᱠᱚ ᱦᱟᱛᱣᱟ ᱤᱫᱤ ᱜᱮᱭᱟ᱾ ᱟᱹᱰᱤ ᱫᱷᱟᱣ ᱱᱚᱣᱟ ᱵᱟᱹᱫᱽ ᱠᱚᱫᱚ ᱠᱚ ᱡᱚᱢ ᱠᱟᱜᱼᱟ᱾ ᱤᱱᱠᱟᱹ ᱛᱮᱜᱮ ᱥᱟᱢᱴᱟᱣ ᱡᱟᱨᱣᱟ ᱟᱠᱟᱱᱟ, ᱤᱱᱠᱟᱹ ᱛᱮᱜᱮ ᱤᱨ ᱦᱩᱭᱩᱜ ᱠᱟᱱᱟ᱾ ᱟᱨ ᱠᱚ ᱞᱟᱜᱟᱣ ᱠᱟᱱᱟ ᱩᱱᱠᱩ ᱵᱟᱨᱭᱟ ᱯᱮᱭᱟ ᱦᱩᱰᱤᱧ ᱮᱨᱟ ᱛᱟᱞᱮ ᱞᱟᱜᱟᱣ ᱟᱠᱟᱫ ᱠᱚᱣᱟᱭ ᱠᱟᱹᱢᱤ, ᱠᱟᱹᱢᱤᱭ ᱫᱟᱠᱚ᱾ ᱵᱤᱨ ᱛᱟᱞᱟ ᱵᱟᱹᱫᱽ ᱫᱚ, ᱵᱟᱱᱟᱨ ᱫᱷᱟᱨᱮ ᱵᱤᱨ ᱟᱨ ᱛᱟᱞᱟᱨᱮ ᱵᱟᱹᱫᱽ᱾ ᱟᱨ ᱫᱚᱢᱮ ᱥᱟᱜᱟᱫ ᱱᱚᱣᱟ ᱠᱚᱨᱮ ᱫᱚ ᱢᱮᱱᱟᱜᱼᱟ, ᱫᱚᱢᱮ ᱯᱟᱹᱴᱤᱭᱟ᱾ ᱚᱱᱠᱟᱛᱮ ᱦᱟᱹᱴᱤᱧ ᱟᱠᱟᱫᱼᱟ ᱵᱟᱨ ᱵᱚᱭᱦᱟ᱾ ᱱᱚᱰᱮ ᱫᱚ ᱢᱟᱨᱟᱝᱤᱡ, ᱱᱚᱣᱟ ᱫᱷᱟᱨᱮ ᱫᱚ ᱦᱚᱧᱦᱟᱨᱤᱧᱟᱜ ᱠᱟᱱᱟ᱾ ᱱᱚᱜᱼᱚᱭ ᱯᱮ ᱧᱮᱞᱮᱫᱼᱟ, ᱥᱚᱰᱟ ᱟᱠᱟᱫᱼᱟ ᱠᱤᱱ, ᱫᱟᱜ ᱪᱮᱫ ᱞᱮᱠᱟ ᱞᱤᱸᱡᱤᱜ ᱠᱟᱱᱟ, ᱵᱟᱠᱷᱟᱱ ᱫᱚ ᱦᱩᱲᱩ ᱤᱨ ᱜᱮ ᱵᱟᱝ ᱜᱟᱱᱚᱜᱼᱟ, ᱮᱱᱦᱚᱸ ᱫᱟᱜ ᱢᱮᱱᱟᱜ ᱜᱮᱭᱟ᱾ ᱫᱟᱜ ᱱᱟᱞᱟ ᱠᱟᱜᱼᱟ ᱠᱚ, ᱫᱟᱜ ᱱᱚᱝᱠᱟᱛᱮ ᱚᱨ ᱱᱟᱞᱟ ᱞᱮᱠᱷᱟᱱ ᱵᱟᱝ, ᱫᱟᱜ ᱵᱟᱭ ᱚᱨ ᱞᱮᱠᱷᱟᱱ ᱫᱟᱜ ᱪᱮᱛᱟᱱ ᱨᱮ ᱤᱨ ᱟᱹᱰᱤ ᱢᱩᱥᱠᱤᱞ ᱜᱮᱭᱟ᱾ ᱫᱚᱢᱮ ᱜᱷᱩᱴᱩ ᱠᱟᱱᱟ, ᱪᱩᱵᱩᱡ ᱪᱩᱵᱩᱡ᱾ ᱮ ᱢᱟᱹᱭ, ᱟᱹᱵᱤᱱ ᱫᱚᱵᱤᱱ ᱪᱤᱠᱟᱹᱭᱮᱫᱼᱟ? ᱚ, ᱡᱚᱵᱮ ᱟᱠᱟᱱ ᱛᱟᱦᱮᱸᱫ ᱥᱮ ᱪᱮᱫ? ᱦᱳᱭ᱾ ᱚ, ᱟᱨ ᱛᱤᱥ ᱯᱮ ᱤᱨ ᱠᱟᱜᱼᱟ ᱤᱨ ᱫᱚ? ᱤᱨ ᱠᱟᱫᱟᱞᱮ ᱦᱟᱱᱟ ᱥᱳᱢᱵᱟᱨ, ᱨᱳᱵᱵᱟᱨ, ᱥᱳᱢᱵᱟᱨ᱾ ᱚ, ᱟᱨ ᱡᱚᱵᱮ ᱤᱭᱟᱹ ᱛᱚ ᱚᱱᱟ ᱛᱟᱞᱟ ᱨᱮᱜᱮ ᱛᱚᱭ ᱫᱟᱜ ᱟᱠᱟᱜᱼᱟ᱾ ᱟᱨ ᱰᱚᱵᱚᱞ ᱠᱷᱟᱴᱟᱣ, ᱦᱮᱸ? ᱦᱚᱸᱜᱼᱚ᱾ ᱵᱟᱢ ᱠᱷᱟᱴᱟᱣ ᱞᱮᱱᱠᱷᱟᱱ ᱫᱚ? ᱦᱳᱭ, ᱵᱟᱝ, ᱟᱫᱚ ᱰᱚᱵᱚᱞ ᱠᱷᱟᱴᱟᱣ ᱤᱧ ᱢᱮᱱᱮᱫᱼᱟ᱾ ᱢᱤᱫ ᱫᱷᱟᱣ ᱫᱚᱢ ᱠᱷᱟᱴᱟᱜ ᱜᱮᱭᱟ, ᱟᱫᱚ ᱚᱱᱟ ᱫᱚ ᱰᱚᱵᱚᱞ᱾ ᱢᱤᱫ ᱫᱷᱟᱣ ᱤᱨ ᱠᱮᱜᱼᱟ ᱯᱮ, ᱨᱟᱠᱟᱵ ᱜᱟᱱ ᱠᱚᱜᱼᱟ, ᱟᱫᱚ ᱦᱟᱱᱮ ᱫᱟᱜ ᱡᱚᱵᱮ ᱠᱮᱫ ᱫᱚᱭ᱾ ᱪᱤᱠᱟᱹᱛᱮᱢ ᱨᱟᱠᱟᱵᱟ? ᱟᱨ ᱫᱟᱠᱟ ᱠᱚᱫᱚ ᱵᱤᱱ ᱡᱚᱢ ᱟᱹᱜᱩ ᱟᱠᱟᱫᱼᱟ? ᱚ, ᱟᱨ ᱤᱨ ᱫᱚᱯᱮ ᱪᱟᱵᱟ ᱠᱮᱜᱼᱟ ᱱᱚᱰᱮ ᱜᱮ ᱥᱮ ᱟᱨ ᱦᱟᱱᱮ ᱢᱩᱰᱩ ᱠᱮᱫᱟᱨ ᱦᱮᱱᱟᱜ ᱜᱮᱭᱟ? ᱢᱩᱰᱩ ᱠᱮᱫᱟᱨ᱾ ᱚᱱᱟ ᱛᱮᱜᱮ ᱱᱚᱝᱠᱟᱛᱮ ᱫᱟᱜ ᱪᱟᱞᱟᱜ ᱠᱟᱱᱟ, ᱫᱟᱜ ᱱᱟᱞᱟ ᱟᱠᱟᱫᱼᱟ ᱠᱚ ᱫᱷᱟᱨᱮ ᱫᱷᱟᱨᱮ ᱛᱮ᱾ ᱵᱟᱢ ᱱᱟᱞᱟ ᱞᱮᱠᱷᱟᱱ ᱟᱫᱚ ᱫᱟᱜ ᱵᱟᱭ ᱪᱟᱞᱟᱣ ᱞᱮᱱᱠᱷᱟᱱ ᱫᱚ ᱦᱩᱲᱩ ᱤᱨ ᱵᱟᱝ ᱜᱟᱱᱚᱜᱼᱟ᱾ ᱫᱚᱢᱮ ᱫᱟᱜ ᱟᱠᱟᱫ ᱫᱚ ᱚᱱᱮ ᱡᱚᱵᱮ ᱟᱠᱟᱱᱟ ᱪᱮᱫ ᱞᱮᱠᱟ᱾ ᱦᱩᱲᱩ ᱜᱟᱹᱪᱷᱤ ᱦᱩᱲᱩ ᱜᱮ ᱡᱚᱵᱮ ᱟᱠᱟᱱᱟ᱾ ᱱᱚᱣᱟ ᱦᱩᱲᱩ ᱠᱚᱫᱚ ᱛᱟᱥᱮ ᱦᱩᱭᱩᱜᱼᱟ, ᱟᱨᱦᱚᱸ ᱤᱨ ᱠᱟᱛᱮ ᱩᱥᱟᱹᱥ ᱵᱟᱝᱟ᱾ ᱨᱟᱠᱟᱵ ᱞᱟᱦᱟ ᱨᱮᱜᱮ ᱠᱷᱚᱲ ᱦᱚᱸ ᱛᱟᱥᱮ ᱨᱚᱦᱚᱲ ᱦᱩᱭᱩᱜᱼᱟ, ᱛᱚᱵᱮᱢ ᱨᱟᱠᱟᱵ ᱫᱟᱲᱮᱭᱟᱜᱼᱟ᱾ ᱪᱮᱫᱠᱟ ᱡᱚᱵᱮ ᱟᱠᱟᱱᱟ ᱚᱱᱮ᱾ ᱦᱟᱯᱮ ᱟᱫᱚ ᱦᱩᱲᱩ ᱠᱟᱹᱴᱤᱡ ᱤᱧ ᱤᱨ ᱞᱮᱜᱮ᱾ ᱫᱟᱛᱨᱚᱢ ᱠᱚᱧ ᱫᱚᱦᱚ ᱦᱚᱴᱚ ᱟᱠᱟᱫ ᱛᱤᱧ, ᱫᱟᱛᱨᱚᱢ ᱠᱚᱧ ᱟᱹᱜᱩ ᱞᱮᱛᱤᱧ ᱜᱮ᱾ ᱱᱚᱜᱼᱚᱭ ᱛᱟᱞᱟ ᱵᱟᱹᱫᱽ ᱛᱮ ᱱᱩᱠᱤᱱ ᱠᱤᱱ ᱱᱟᱞᱟ ᱠᱮᱫ ᱫᱚ ᱟᱨᱦᱚᱸ᱾ ᱟᱥᱟᱲ ᱥᱟᱱ ᱞᱮᱠᱟ ᱫᱟᱜ ᱞᱤᱸᱡᱤᱜ ᱠᱟᱱᱟ ᱵᱟᱹᱭᱦᱟᱹᱲ ᱨᱮ᱾ ᱦᱮᱸ, ᱧᱤᱫᱟᱹ ᱫᱚᱢ ᱧᱮᱞ ᱧᱟᱢᱟ ᱠᱟᱹᱲᱤ ᱫᱚ? ᱪᱤᱠᱟᱹ ᱛᱮᱫᱚᱢ ᱧᱮᱞ ᱧᱟᱢᱟ ᱠᱟᱹᱲᱤ ᱜᱤᱫᱟᱹᱧ? ᱫᱟᱜ ᱨᱮᱜᱮ ᱠᱚ ᱤᱨᱮᱜᱼᱟ᱾ ᱤᱧ ᱵᱚᱞᱚ ᱞᱮᱱᱤᱡ ᱜᱮ ᱵᱟᱹᱫᱽ, ᱦᱟᱯᱮ ᱚᱠᱟ ᱥᱮᱫ ᱛᱤᱧ ᱵᱚᱞᱚᱱᱟ᱾ ᱱᱚᱰᱮ ᱜᱤᱧ ᱞᱤᱰᱟᱹ ᱞᱮᱰᱚᱜ ᱠᱟᱱᱟ᱾ ᱟᱨ ᱪᱤᱠᱟᱹᱛᱮ ᱱᱟᱦᱟᱜ ᱤᱧ ᱤᱨ ᱞᱟᱹᱜᱤᱫ? ᱟᱭᱩ᱾ ᱯᱟᱸᱡᱟ ᱠᱮᱫ ᱯᱮᱭᱟᱹᱧ᱾ ᱦᱮᱸ᱾ ᱟᱭᱳ, ᱟᱭᱳ᱾ ᱪᱤᱞᱤ? ᱚ ᱵᱟᱵᱟ᱾ ᱚᱸᱰᱮ ᱯᱩᱱ ᱦᱚᱲ ᱠᱚ ᱞᱟᱜᱟᱣ ᱠᱟᱱᱟ, ᱢᱚᱬᱮ ᱦᱚᱲ᱾ ᱦᱚᱲ ᱠᱚ ᱵᱟᱠᱚ ᱧᱟᱢᱚᱜ ᱠᱟᱱᱟ ᱱᱮᱛᱟᱨ ᱫᱚ᱾ ᱟᱫᱚ ᱚᱱᱠᱟ ᱜᱮ ᱵᱟᱨ ᱯᱮ ᱦᱚᱲ ᱠᱟᱛᱮ ᱜᱮ ᱤᱨ ᱡᱟᱣᱨᱟᱭᱮᱫ ᱠᱚᱣᱟ᱾ ᱫᱟᱜ ᱫᱚ ᱫᱚᱢᱮ ᱫᱟᱜ᱾ ᱱᱚᱜᱼᱚᱭ ᱯᱮ ᱧᱮᱞᱮᱫᱼᱟ ᱛᱚ, ᱪᱮᱫ ᱞᱮᱠᱟᱱ ᱚᱵᱚᱥᱛᱟ ᱨᱮᱠᱚ ᱤᱨᱮᱫᱼᱟ ᱱᱟ᱾ ᱟᱨ ᱪᱷᱳᱴᱳ ᱜᱤᱨᱱᱤ ᱛᱟᱞᱮ ᱤᱨᱮᱫᱼᱟ᱾ ᱦᱩᱲᱩ ᱤᱨ ᱠᱚᱯᱮ ᱵᱟᱲᱟᱭᱟ ᱥᱮ ᱵᱟᱝ? ᱚᱱᱮ ᱧᱮᱞ ᱪᱮᱫ ᱡᱚᱝᱟᱜ ᱯᱮ, ᱚᱱᱠᱟ ᱠᱚ ᱤᱨ᱾ ᱱᱮᱛᱟᱨ ᱫᱚ ᱡᱚᱛᱚᱣᱟᱜ ᱤᱭᱩᱴᱤᱭᱩᱵᱽ ᱨᱮᱜᱮ ᱧᱟᱢᱚᱜ ᱠᱟᱱᱟ, ᱚᱱᱠᱟ ᱫᱚᱦᱚᱭᱮᱫᱼᱟᱭ᱾ ᱚᱸᱰᱮ ᱪᱚᱴ ᱪᱚᱴ ᱨᱮ ᱤᱨᱮᱫᱼᱟ, ᱫᱟᱜ ᱦᱮᱱᱟᱜ ᱫᱚ ᱚᱱᱟᱛᱮ᱾ ᱟᱨ ᱡᱮ ᱡᱟᱨ ᱦᱚᱨᱟ ᱛᱟᱠᱚ, ᱡᱮ ᱡᱟᱨ ᱠᱚ ᱦᱚᱨᱟ ᱟᱠᱟᱱᱟ, ᱩᱱᱠᱩ ᱫᱚ ᱦᱟᱱᱠᱟ ᱛᱮᱠᱚ ᱦᱚᱨᱟ ᱟᱠᱟᱱᱟ᱾ ᱟᱡ ᱫᱚ ᱱᱚᱰᱮ ᱦᱚᱨᱟ ᱟᱠᱟᱱᱟ᱾ ᱦᱳᱭ᱾ ᱠᱤᱥᱟᱹᱬ ᱵᱩᱲᱦᱤ ᱫᱚ ᱞᱟᱦᱟ ᱞᱟᱦᱟᱛᱮ᱾ ᱞᱟᱸᱫᱟ ᱧᱚᱜ ᱠᱟᱛᱮ᱾ ᱦᱚᱞᱟ ᱫᱚ ᱦᱟᱱᱠᱟ ᱪᱮᱫ ᱠᱚᱪᱚ ᱨᱟᱠᱟᱵ ᱠᱟᱜ ᱛᱤᱧᱟᱹ᱾ ᱪᱮᱫ ᱤᱧ ᱨᱟᱠᱟᱵ ᱟᱠᱟᱫ ᱛᱟᱦᱮᱸ ᱫᱷᱟᱣ? ᱪᱮᱫ ᱦᱚᱸ? ᱚᱱᱠᱟ᱾ ᱦᱟᱯᱮ᱾ ᱚᱱᱟ ᱤᱭᱟᱹ ᱨᱮ ᱵᱚᱞ ᱠᱷᱮᱞ ᱨᱮ᱾ ᱪᱮᱫ ᱨᱮ ᱵᱚᱞ ᱠᱷᱮᱞ ᱨᱮ ᱨᱟᱠᱟᱵ ᱮᱫᱟ? ᱩᱠᱩᱨ ᱛᱚ ᱵᱟᱝ᱾ ᱵᱟᱝ? ᱚᱦᱚᱸ, ᱚᱱᱠᱟ ᱫᱚ ᱵᱟᱭ ᱨᱟᱠᱟᱵ᱾ ᱦᱟᱱᱮ ᱵᱚᱱ ᱵᱷᱤᱰᱤᱭᱳ ᱠᱮᱫ ᱠᱚᱫᱚ᱾ ᱚᱦᱚᱸ ᱛᱚ, ᱚᱱᱠᱟᱱᱟᱜ ᱫᱚ ᱵᱟᱹᱱᱩᱜᱼᱟ᱾ ᱚᱱᱟ ᱫᱚᱧ ᱜᱮᱫ ᱜᱤᱰᱤ ᱠᱟᱫᱟ ᱡᱚᱛᱚ᱾ ᱜᱮᱫ ᱜᱤᱰᱤ ᱠᱮᱫᱟ? ᱦᱚᱸ, ᱜᱮᱫ ᱠᱟᱛᱮ ᱤᱧ ᱤᱭᱟᱹ ᱠᱮᱫᱟ᱾ ᱟᱫᱚ ᱴᱷᱤᱠ ᱜᱮᱭᱟ, ᱤᱱᱟᱹᱜ ᱜᱮᱵᱚ ᱵᱷᱤᱰᱤᱭᱳᱭᱟ᱾ ᱟᱫᱚ ᱠᱟᱹᱴᱤᱡ ᱦᱩᱲᱩᱧ ᱤᱨ ᱞᱮᱜᱮ ᱤᱧ ᱦᱚᱸ, ᱵᱟᱠᱷᱟᱱ ᱦᱟᱸᱜ ᱫᱟᱠᱟ ᱵᱟᱠᱚ ᱤᱢᱟᱹᱧᱟ ᱫᱷᱤᱱᱟᱹᱝ ᱟᱹᱭᱩᱵ ᱦᱟᱸᱜ᱾ ᱠᱟᱹᱴᱤᱡ ᱦᱩᱲᱩ ᱵᱟᱹᱧ ᱤᱨ ᱟᱠᱚ ᱠᱷᱟᱡ᱾ ᱦᱩᱲᱩ ᱤᱨ ᱜᱤᱧ ᱦᱮᱡ ᱟᱠᱟᱱᱟ ᱛᱚ᱾ ᱚᱠᱟ ᱥᱮᱫ ᱨᱤᱧ ᱦᱚᱨᱟ ᱡᱚᱝᱟ? ᱦᱩᱲᱩ ᱠᱟᱹᱴᱤᱡ ᱤᱧ ᱤᱨ ᱞᱟᱹᱜᱤᱫ ᱱᱤᱛᱚᱜ ᱫᱚ᱾ ᱱᱚᱜᱼᱚᱭ᱾ ᱚᱸᱰᱮ ᱦᱚᱨᱟ ᱟᱠᱟᱱ ᱦᱚᱸᱜᱼᱚᱭ ᱛᱤᱧ᱾ ᱦᱚᱸᱜᱼᱚᱭ ᱫᱟᱛᱨᱚᱢ ᱮᱱᱟᱧ ᱩᱫᱩᱜ ᱟᱠᱟᱫ ᱯᱮ ᱫᱚ, ᱚᱱᱟ ᱫᱟᱛᱨᱚᱢ ᱛᱮᱜᱮ ᱱᱟᱦᱟᱜ ᱤᱧ ᱤᱨ ᱞᱟᱹᱜᱤᱫ᱾ ᱟᱨ ᱦᱚᱸᱜᱼᱚ ᱱᱚᱰᱮ ᱟᱠᱚ ᱫᱚᱠᱚ ᱞᱟᱦᱟ ᱟᱠᱟᱱᱟ, ᱤᱧ ᱫᱚ ᱦᱚᱸᱜᱼᱚ ᱱᱚᱰᱮᱧ ᱦᱚᱨᱟ ᱡᱚᱝ ᱠᱟᱱᱟ᱾ ᱱᱚᱰᱮ ᱠᱷᱚᱱ ᱤᱧ ᱤᱨ ᱞᱟᱹᱜᱤᱫ᱾ ᱱᱚᱰᱮ ᱠᱷᱚᱱ ᱤᱧ ᱤᱨ ᱤᱫᱤᱭᱟ, ᱚᱱᱛᱮ ᱫᱚᱠᱚ ᱤᱨ ᱠᱟᱜᱼᱟ᱾ ᱦᱟᱯᱮ ᱟᱫᱚ ᱵᱷᱤᱰᱤᱭᱳ ᱫᱚ ᱤᱱᱟᱹᱜ ᱜᱮ, ᱱᱤᱛᱚᱜ ᱫᱚᱵᱚ ᱫᱚᱦᱚ ᱞᱮᱜᱮ᱾ ᱟᱫᱚ ᱛᱚᱵᱮ ᱟᱫᱚᱧ ᱤᱨ ᱞᱮᱜᱮ᱾ ᱤᱧᱟᱹᱜ ᱦᱚᱨᱟ ᱫᱚ ᱟᱹᱰᱤ ᱥᱟᱺᱜᱤᱧ ᱨᱮᱜᱮ ᱦᱮᱱᱟᱜᱼᱟ, ᱵᱟᱹᱧ ᱯᱩᱨᱟᱹᱣ ᱫᱟᱲᱮᱭᱟᱫᱟ᱾ ᱟᱠᱚᱣᱟᱜ ᱫᱚ ᱦᱚᱸᱜᱼᱚ ᱱᱚᱰᱮ ᱠᱚ ᱯᱩᱨᱟᱹᱣ ᱠᱟᱜ ᱛᱟᱠᱚᱣᱟ᱾ ᱦᱚᱨᱟ ᱯᱩᱨᱟᱹᱣ ᱠᱟᱛᱮ ᱰᱟᱸᱰᱟ ᱠᱟᱹᱴᱤᱡ ᱞᱮ ᱡᱤᱨᱟᱹᱣᱟᱜ ᱠᱟᱱᱟ᱾ ᱤᱨᱚᱜ ᱢᱟ ᱵᱟᱹᱧ ᱫᱮᱠᱷᱟᱣ ᱫᱟᱲᱮᱭᱟᱫ ᱯᱮᱭᱟ᱾ ᱱᱚᱰᱮ ᱫᱟᱜ ᱫᱚ ᱯᱩᱨᱟᱹᱜ ᱠᱟᱱᱟ ᱱᱚᱣᱟ ᱵᱟᱹᱫᱽ ᱫᱚ᱾ হ্যাঁ, আমি নিজে দেখছি গো। হ্যাঁ, তোমরা দেখবে? তোমাদেরও দেখাবো। ᱱᱚᱰᱮ ᱫᱚ ᱦᱚᱨᱟ ᱯᱩᱨᱟᱹᱣ ᱠᱟᱛᱮ ᱞᱮ ᱫᱩᱲᱩᱵ ᱡᱤᱨᱟᱹᱣ ᱠᱟᱱᱟ ᱢᱤᱫ ᱜᱷᱟᱹᱲᱤᱡ᱾ হ্যাঁ, পাঠাচ্ছি, দেখাচ্ছি, তোমাকেও দেখাবো। ও বাবা, বসতে পারছি না গো। এই যে তুমি দেখতে পাচ্ছ, দেখতে পাচ্ছ? দেখাচ্ছে। হ্যাঁ। দেখাচ্ছে দে। হ্যাঁ, ওই যে। আর কাউকে বলছি না, আমি নিজে নিজেই দেখছি। ও। নিজে নিজেই বলছি, কথা বলে যাচ্ছে নিজে। বলি যে ওই যে কোন দিকে থাকো, ওই দিকে নিজে দেখাবেন। হ্যাঁ, দেখাবো তো, সে তো দেখাবো। ᱦᱮᱸ? ᱪᱟᱞᱟᱜᱼᱟ ᱱᱚᱰᱮ ᱠᱷᱚᱡ ᱜᱮ ᱦᱟᱸᱜ ᱧᱮᱞ ᱧᱟᱢᱟ᱾ ভালো দেখাচ্ছে বিল গা, হ্যাঁ। হ্যাঁ, ভালোই তো, ওই জন্যই তো এসছি, বলছি একটু দেখাই বিলগুলো। হাতি যখন আসবে তখন আরো ভালো। আরে, আমাকে আসতে দিলে তো, ছেলে আসতে দেয় না। ছেলে বলে, "কি করবে, কি যাবে?" তুমি পারবে, দৌড়াতে পারবে? সত্যি তো, পারবো না তো। ᱱᱚᱣᱟ ᱟᱹᱛᱩ ᱨᱮᱫᱚ ᱟᱹᱰᱤ ᱨᱚᱠᱚᱢ ᱠᱚ ᱢᱮᱱᱟᱜ ᱠᱚᱣᱟ, ᱟᱹᱰᱤ ᱨᱚᱠᱚᱢ ᱦᱚᱲ ᱦᱮᱱᱟᱜ ᱠᱚᱣᱟ, ᱫᱚᱢᱮ ᱮᱴᱟᱜ ᱟᱹᱰᱤ ᱨᱚᱠᱚᱢ ᱠᱟᱛᱷᱟ ᱞᱮ ᱨᱚᱲᱟ ᱱᱚᱰᱮ ᱫᱚ᱾ ᱟᱨ ᱵᱟᱝᱞᱟ ᱛᱮᱜᱮ ᱯᱮ ᱜᱟᱞᱢᱟᱨᱟᱜᱼᱟ? ᱟᱞᱮ ᱫᱚ ᱚᱲᱟᱜ ᱨᱮᱫᱚ ᱥᱟᱱᱛᱟᱲ ᱛᱮᱜᱮ ᱞᱮ ᱜᱟᱞᱢᱟᱨᱟᱜᱼᱟ᱾ এখন বাইরে আছো আর এখন কি আর এগুলা করতে মন যাবে? নৌকা তোমাকে ছাড়বে? কি? এই চাষের কাজে। ও। এখানে থাকলে করতে হতো। ছেলে আসতে দেয় না, কাকু তো আসতে দেয়, কাকু তো চায় আমি করলে ভালো। 4:30 ᱵᱟᱡᱟᱣ ᱠᱟᱱᱟ᱾ ᱱᱤᱛᱚᱜ ᱫᱚ ᱵᱟᱹᱫᱽ ᱠᱷᱚᱡ ᱤᱧ ᱨᱩᱣᱟᱹᱲ ᱠᱟᱱᱟ, ᱮᱠᱞᱟ ᱜᱤᱭᱟᱹᱧ᱾ ᱦᱟᱯᱮ, ᱟᱨ ᱩᱱᱤ ᱠᱤᱥᱟᱹᱬ ᱮᱨᱟ ᱛᱟᱞᱮ ᱫᱚ ᱥᱟᱭᱠᱮᱞ ᱛᱮ ᱦᱤᱡᱩᱜ ᱠᱟᱱᱟᱭ᱾ ᱤᱧᱤᱧ ᱛᱟᱲᱟᱢ ᱠᱟᱜᱼᱟ, ᱟᱨ ᱧᱩᱛ ᱜᱚᱫ ᱱᱟ᱾ ᱩᱱᱟᱹᱜ ᱥᱟᱺᱜᱤᱧ ᱵᱟᱹᱫᱽ ᱫᱚ ᱨᱩᱣᱟᱹᱲ ᱨᱩᱣᱟᱹᱲ ᱛᱮᱜᱮ ᱱᱟᱦᱟᱜ ᱮᱠᱫᱚᱢ ᱧᱩᱛ ᱩᱛᱟᱹᱨ ᱜᱚᱫᱚᱜᱼᱟ᱾ ᱦᱟᱯᱮ, ᱛᱟᱲᱟᱢ ᱡᱟᱨᱣᱟ ᱠᱟᱜ ᱟᱹᱧ᱾ ᱵᱤᱨ ᱦᱚᱨ ᱟᱨᱚ ᱵᱚᱛᱚᱨ ᱜᱮ ᱵᱩᱡᱷᱟᱹᱜᱼᱟ ᱱᱚᱝᱠᱟ ᱛᱮᱫᱚ᱾ ᱴᱷᱤᱠ ᱜᱮᱭᱟ ᱛᱚᱵᱮ, ᱛᱮᱦᱮᱧ ᱫᱚ ᱱᱤᱱᱟᱹᱜ ᱜᱮ, ᱱᱚᱰᱮ ᱜᱮᱵᱚ ᱢᱩᱪᱟᱹᱫᱮᱜᱼᱟ᱾